ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫ ᱱᱟᱣᱟ ᱵᱷᱤᱰᱤᱭᱳ ᱨᱮ᱾ ᱥᱮᱛᱟᱜ ᱠᱷᱚᱱ ᱛᱮᱦᱮᱧ ᱫᱚ ᱟᱞᱮ ᱥᱮᱫ ᱮ ᱫᱟᱜ ᱫᱟ, ᱥᱮᱛᱟᱜ ᱠᱷᱚᱱ ᱜᱮ ᱫᱟᱜ ᱫᱟᱭ ᱛᱮᱦᱮᱧ ᱫᱚ᱾ ᱱᱚᱛᱮ ᱨᱮᱫᱚ ᱦᱚᱪᱪᱷᱮ ᱤᱧ ᱢᱟ ᱛᱟᱹᱠᱤᱱ ᱠᱤᱱ ᱪᱟᱞᱟᱣ ᱞᱮᱱᱟ ᱨᱚᱠᱚᱡ ᱦᱟᱞᱟᱝ, ᱠᱚᱣᱥᱤᱠ ᱟᱨ ᱤᱧ ᱢᱟ, ᱢᱟᱱᱮ ᱠᱷᱮᱛ ᱥᱮᱫ ᱠᱤᱱ ᱪᱟᱞᱟᱣ ᱞᱮᱱᱟ, ᱫᱤᱭᱮ ᱚᱱᱛᱮ ᱠᱷᱚᱱ ᱦᱮᱡ ᱠᱟᱛᱮᱫ ᱠᱤᱱ ᱪᱟᱞᱟᱣ ᱠᱟᱱᱟ᱾ ᱩᱱᱠᱤᱱ ᱵᱟᱨᱭᱟ ᱠᱟᱴᱠᱚᱢ ᱠᱤᱱ ᱟᱹᱜᱩ ᱟᱠᱟᱫ ᱠᱚᱣᱟ ᱟᱨ ᱨᱚᱠᱚᱡ᱾ ᱞᱟᱹᱭ ᱫᱟᱹᱠᱤᱱ ᱛᱮᱦᱮᱧ ᱫᱚ ᱨᱚᱠᱚᱡ ᱩᱛᱩ ᱠᱚ ᱦᱩᱭᱩᱜᱼᱟ, ᱳᱭ ᱡᱚᱱᱱᱚ ᱨᱚᱠᱚᱡ ᱦᱟᱞᱟᱝ ᱠᱤᱱ ᱪᱟᱞᱟᱣ ᱠᱟᱱᱟ᱾ ᱛᱤᱱᱟᱹᱜ ᱜᱟᱱ ᱨᱚᱠᱚᱡ ᱠᱤᱱ ᱦᱟᱞᱟᱝ ᱟᱹᱜᱩ ᱟᱠᱟᱫ ᱠᱚᱣᱟ ᱚᱱᱟ ᱠᱟᱹᱴᱤᱡ ᱪᱩᱞᱩᱝ ᱥᱚᱢᱚᱭ ᱛᱮᱜᱮ᱾ ᱢᱟᱱᱮ ᱪᱮᱫ ᱤᱧ ᱞᱟᱹᱭᱟ, ᱟᱛᱳ ᱯᱟᱲᱟ ᱥᱮᱫ ᱫᱚ ᱚᱱᱟᱜᱮ ᱢᱤᱫᱴᱮᱱ, ᱢᱟᱱᱮ ᱡᱚᱠᱷᱚᱱ ᱛᱚᱠᱷᱚᱱᱮᱢ ᱪᱟᱞᱟᱜᱼᱟ, ᱡᱚᱠᱷᱚᱱ ᱛᱚᱠᱷᱚᱱᱮᱢ ᱧᱟᱢ ᱠᱚᱣᱟ᱾ ᱛᱚᱵᱮ ᱦᱟᱹᱠᱩ ᱫᱚ ᱵᱟᱠᱚ ᱧᱟᱢᱚᱜᱼᱟ ᱥᱚᱵ ᱥᱚᱢᱚᱭ ᱫᱚ, ᱠᱤᱱᱛᱩ ᱨᱚᱠᱚᱡ ᱠᱚᱫᱚ ᱦᱩᱲᱩ ᱠᱷᱮᱛ ᱠᱚᱨᱮ ᱫᱚᱢ ᱧᱟᱢ ᱠᱚᱣᱟ ᱵᱚᱨᱥᱟ ᱠᱟᱞ ᱨᱮᱫᱚ, ᱛᱤᱱ ᱫᱤᱱ ᱦᱩᱲᱩ ᱛᱟᱦᱮᱱᱟ᱾ ᱟᱨ ᱠᱳᱥᱤ ᱧᱮᱞᱮ ᱯᱮ ᱪᱮᱫ ᱞᱮᱠᱟ ᱵᱷᱤᱞᱠᱤ ᱠᱟᱱᱟ, ᱢᱟᱱᱮ ᱱᱩᱠᱩ ᱫᱚ ᱠᱟᱹᱴᱤᱡ ᱠᱟᱹᱴᱤᱡ ᱠᱟᱴᱠᱚᱢ ᱛᱚ, ᱵᱟᱠᱚ ᱦᱟᱹᱥᱩ ᱛᱟᱠᱚᱣᱟ ᱜᱮᱨ ᱟᱨᱠᱤ᱾ ᱟᱨ ᱱᱚᱜᱼᱚ ᱱᱚᱣᱟ ᱠᱚᱸᱰᱷᱟ ᱠᱷᱟᱰᱟ, ᱱᱚᱣᱟ ᱠᱚᱸᱰᱷᱟ ᱠᱷᱟᱰᱟ ᱟᱨ ᱟᱲᱟᱜ ᱩᱛᱩᱭ ᱦᱩᱭᱩᱜᱼᱟ ᱛᱮᱦᱮᱧ ᱫᱚ᱾ ᱢᱚᱱᱮ ᱞᱤᱫᱟᱹᱧ ᱫᱚ ᱨᱚᱠᱚᱡ ᱥᱟᱶ ᱞᱮ ᱩᱛᱩᱭᱟ, ᱠᱤᱱᱛᱩ ᱵᱟᱝ, ᱱᱚᱨᱢᱟᱞᱤ ᱜᱮᱞᱮ ᱵᱷᱟᱹᱡᱤ ᱞᱮᱫᱟ᱾ ᱟᱨ ᱱᱤᱛᱚᱜ ᱫᱚ ᱛᱟᱨᱟᱥᱤᱧ ᱟᱠᱟᱱᱟ᱾ ᱛᱟᱨᱟᱥᱤᱧ ᱫᱚ ᱴᱷᱤᱠ ᱵᱟᱝ, ᱢᱟᱱᱮ ᱵᱟᱵᱟ ᱫᱚᱢᱮ ᱜᱳᱞ ᱫᱟᱭ, ᱳᱭ ᱡᱚᱱᱱᱚ ᱯᱷᱟᱸᱠᱟ ᱥᱮᱫ ᱞᱮ ᱪᱟᱞᱟᱜ ᱠᱟᱱᱟ᱾ ᱥᱟᱨᱟ ᱫᱤᱱ ᱫᱟᱜ ᱟᱠᱟᱫᱟᱭ ᱛᱮᱦᱮᱧ᱾ ᱧᱮᱞ ᱯᱮ ᱫᱟᱜ ᱯᱚᱨᱮ ᱪᱮᱫ ᱞᱮᱠᱟ ᱯᱚᱨᱤᱵᱮᱥ, ᱯᱩᱨᱟᱹ ᱪᱮᱫ ᱞᱮᱠᱟ ᱧᱮᱞᱚᱜ ᱠᱟᱱᱟ᱾ ᱢᱟᱴᱷ ᱠᱚ ᱮᱠᱫᱚᱢ ᱯᱷᱨᱮᱥ ᱪᱟᱵᱟ ᱧᱮᱞᱚᱜ ᱠᱟᱱᱟ᱾ ᱟᱹᱰᱤ ᱪᱷᱟᱴ ᱧᱮᱞᱚᱜ ᱠᱟᱱᱟ, ᱥᱚᱵᱩᱡᱮ ᱥᱚᱵᱩᱡ᱾ ᱟᱨ ᱱᱚᱣᱟ ᱫᱚ, ᱱᱚᱣᱟ ᱫᱷᱟᱨᱮ ᱨᱮᱱᱟᱜ ᱠᱷᱮᱛ ᱠᱚᱫᱚ ᱢᱟᱱᱮ ᱵᱟᱹᱭᱦᱟᱹᱲ ᱴᱟᱭᱤᱯ ᱦᱚᱸ ᱞᱟᱹᱭ ᱜᱟᱱᱚᱜᱼᱟ᱾ ᱫᱟᱜ ᱛᱚᱸᱵᱟᱜ ᱫᱚᱢᱮ᱾ ᱟᱨ ᱮᱠᱫᱚᱢ ᱠᱟᱸᱪᱟ ᱨᱟᱥᱛᱟ, ᱫᱟᱜ ᱫᱚᱢᱮ ᱛᱚᱸᱵᱟᱜᱼᱟ, ᱟᱨᱟᱜ ᱜᱮ ᱡᱩᱫᱤ ᱢᱟᱱᱮ ᱛᱟᱭ ᱤᱭᱟᱹ ᱡᱚᱱᱟᱢ ᱟᱨᱠᱤ, ᱡᱷᱤᱴᱟᱹ ᱢᱟᱱᱮ ᱪᱮᱫ ᱤᱧ ᱞᱟᱹᱭᱟ, ᱛᱟᱲᱟᱢ ᱥᱚᱢᱚᱭ ᱡᱟᱦᱟᱸ ᱪᱟᱴᱚᱜ ᱪᱟᱞᱟᱜᱼᱟ ᱵᱟᱝ, ᱡᱩᱫᱤᱢ ᱵᱷᱟᱜᱮ ᱴᱷᱤᱠ ᱵᱟᱢ ᱛᱟᱲᱟᱢ ᱤᱫᱤᱭᱟ, ᱡᱷᱚᱛᱚ ᱡᱟᱢᱟ ᱜᱟᱵ ᱪᱟᱵᱟᱜᱼᱟ᱾ ᱟᱨ ᱪᱮᱫ ᱞᱮᱠᱟ ᱫᱟᱜ ᱢᱟ ᱟᱨᱟᱜ ᱪᱟᱵᱟ᱾ ᱟᱨ ᱞᱟᱦᱟᱛᱮ ᱡᱚᱠᱷᱚᱱ ᱱᱚᱰᱮᱧ ᱛᱟᱦᱮᱱ ᱛᱟᱦᱮᱸᱫ, ᱢᱟᱱᱮ ᱵᱟᱝ ᱵᱟᱯᱞᱟ ᱨᱮ, ᱩᱱ ᱫᱚ ᱫᱤᱱ ᱜᱮ ᱱᱚᱛᱮ ᱛᱟᱲᱟᱢᱤᱧ ᱦᱤᱡᱩᱜ ᱛᱟᱦᱮᱸᱫ ᱛᱟᱨᱟᱥᱤᱧ, ᱯᱨᱟᱭ ᱜᱮ ᱦᱤᱡᱩᱜ ᱛᱟᱦᱮᱸᱫ ᱞᱮ᱾ ᱠᱳᱥᱤᱠ ᱮ ᱦᱤᱡᱩᱜᱼᱟ, ᱤᱧᱤᱧ ᱦᱤᱡᱩᱜᱼᱟ, ᱟᱨᱚ ᱠᱚ ᱦᱤᱡᱩᱜ ᱛᱟᱦᱮᱸᱫ᱾ ᱢᱟᱱᱮ ᱛᱤᱱᱟᱹᱜ ᱱᱚᱣᱟ ᱠᱚᱨᱮ ᱟᱹᱰᱤ ᱪᱷᱟᱴ ᱵᱩᱡᱷᱟᱹᱜ ᱛᱟᱦᱮᱸᱫ, ᱛᱤᱱᱟᱹᱜ ᱥᱨᱤᱛᱤ᱾ ᱦᱟᱱᱛᱮ ᱱᱟᱛᱮ ᱵᱚᱞᱛᱮ ᱛᱟᱨᱟᱥᱤᱧ ᱵᱮᱲᱟ ᱫᱚ ᱯᱨᱟᱭ ᱜᱮ ᱦᱟᱱᱛᱮ ᱱᱟᱛᱮ ᱞᱮ ᱪᱟᱞᱟᱜ ᱛᱟᱦᱮᱸᱫ ᱠᱷᱮᱛ ᱥᱮᱫ ᱱᱚᱛᱮ᱾ ᱟᱨ ᱦᱟᱱᱟ ᱫᱷᱟᱨᱮ ᱡᱟᱦᱟᱸ ᱵᱟᱲᱮ ᱵᱩᱴᱟᱹᱧ ᱩᱫᱩᱜ ᱟᱫ ᱯᱮ ᱛᱟᱦᱮᱸᱫ ᱵᱷᱤᱰᱤᱭᱳ ᱨᱮ, ᱚᱱᱛᱮ ᱦᱚᱸᱞᱮ ᱪᱟᱞᱟᱜ ᱛᱟᱦᱮᱸᱫ᱾ ᱢᱟᱱᱮ ᱢᱚᱴᱟᱢᱩᱴᱤ ᱛᱟᱨᱟᱥᱤᱧ ᱵᱮᱲᱟ ᱫᱚ ᱡᱟᱦᱟᱸ ᱥᱮᱫ ᱜᱮᱞᱮ ᱪᱟᱞᱟᱜᱼᱟ, ᱦᱟᱱᱛᱮ ᱵᱟᱠᱷᱟᱱ ᱱᱚᱛᱮ᱾ ᱟᱨ ᱱᱚᱜᱼᱚᱭ ᱯᱮ ᱧᱮᱞ ᱮᱫᱟ ᱠᱟᱥᱤ ᱵᱟᱦᱟ ᱟᱠᱟᱱᱟ ᱪᱮᱫ ᱞᱮᱠᱟ᱾ ᱚᱱᱟ ᱵᱟᱸᱫᱷ ᱯᱟᱲ ᱨᱮ ᱫᱚᱢᱮ ᱵᱟᱦᱟᱜᱼᱟ ᱯᱨᱚᱛᱤ ᱵᱚᱪᱷᱚᱨ ᱜᱮ᱾ ᱛᱤᱱᱟᱹᱜ ᱵᱟᱦᱟ ᱟᱠᱟᱱᱟ, ᱠᱤᱱᱛᱩ ᱫᱟᱜ ᱛᱮ ᱡᱷᱚᱛᱚ ᱡᱷᱚᱯᱚᱨ ᱡᱷᱚᱯᱚᱨ ᱞᱚᱦᱚᱫ ᱪᱟᱵᱟ ᱟᱠᱟᱱᱟ, ᱮᱠᱫᱚᱢ ᱵᱟᱹᱭᱥᱟᱹᱣ ᱪᱟᱵᱟ ᱟᱠᱟᱱᱟ᱾ ᱠᱟᱹᱴᱤᱡ ᱦᱚᱸ ᱢᱟᱱᱮ ᱵᱟᱦᱟ ᱞᱮᱠᱟ ᱫᱚ ᱵᱟᱝ ᱵᱩᱡᱷᱟᱹᱜᱚᱜ ᱠᱟᱱᱟ, ᱢᱟᱱᱮ ᱵᱩᱡᱽ ᱫᱚ ᱵᱩᱡᱷᱟᱹᱜᱚᱜ ᱠᱟᱱᱟ ᱟᱨᱠᱤ, ᱡᱟᱦᱟᱸ ᱦᱟᱱᱮ ᱦᱚᱭ ᱛᱮ ᱟᱹᱰᱤ ᱪᱷᱟᱴ ᱫᱩᱞᱠᱟᱹᱜ, ᱢᱟᱱᱮ ᱟᱹᱰᱤ ᱪᱷᱟᱴ ᱧᱮᱞᱚᱜᱼᱟ ᱡᱟᱦᱟᱸ, ᱚᱱᱠᱟ ᱫᱚ ᱵᱟᱭ ᱧᱮᱞᱚᱜ ᱠᱟᱱᱟ᱾ ᱟᱨ ᱱᱚᱰᱮ ᱢᱤᱫᱴᱮᱱ ᱟᱹᱰᱤ ᱵᱚᱲᱚ ᱵᱟᱸᱫᱷ ᱢᱮᱱᱟᱜ ᱛᱟᱞᱮᱭᱟ, ᱟᱹᱰᱤ ᱵᱚᱲᱚ ᱵᱟᱸᱫᱷ᱾ ᱵᱷᱤᱰᱤᱭᱳ ᱨᱮᱫᱚ ᱩᱱᱟᱹᱜ ᱪᱷᱟᱴ ᱵᱟᱝ ᱧᱮᱞᱚᱜ ᱠᱟᱱᱟ, ᱩᱱᱟᱹᱜ ᱪᱷᱟᱴ ᱵᱚᱞᱛᱮ ᱥᱮᱨᱚᱠᱚᱢ ᱥᱩᱨ ᱠᱚᱨᱮ ᱢᱟᱱᱮ ᱵᱷᱟᱜᱮ ᱴᱷᱤᱠ ᱵᱟᱭ ᱛᱩᱞᱟᱹᱣ ᱠᱟᱫᱟ ᱥᱩᱵᱷᱚ᱾ ᱟᱞᱮ ᱫᱚ ᱵᱟᱞᱮ ᱪᱟᱞᱟᱣ ᱠᱟᱱᱟ, ᱵᱟᱵᱟ ᱛᱟᱞᱮ ᱡᱟᱦᱟᱸᱭ ᱠᱚ ᱛᱟᱲᱟᱢ ᱤᱫᱤ ᱞᱮᱫᱟ, ᱟᱞᱮ ᱫᱚ ᱵᱟᱞᱮ ᱪᱟᱞᱟᱣ ᱠᱟᱱᱟ᱾ ᱥᱩᱵᱷᱚ ᱜᱮ ᱫᱩᱠᱟᱹᱱᱟᱭ, ᱩᱱᱤᱜᱮ ᱛᱩᱞᱟᱹᱣ ᱟᱹᱜᱩ ᱠᱟᱫᱟᱭ ᱱᱚᱣᱟ ᱠᱚᱫᱚ᱾ ᱢᱤᱛᱟᱹᱧ ᱠᱟᱱᱟᱭ, "ᱫᱮ ᱫᱤᱫᱤ, ᱤᱧ ᱜᱤᱧ ᱪᱟᱞᱟᱜᱼᱟ, ᱤᱧ ᱜᱤᱧ ᱛᱩᱞᱟᱹᱣ ᱟᱹᱜᱩᱭᱟ᱾" ᱛᱚ ᱟᱫᱚᱧ ᱢᱮᱛᱟᱫᱮᱭᱟ, "ᱦᱮᱸ, ᱛᱟᱦᱚᱞᱮ ᱛᱩᱞᱟᱹᱣ ᱟᱹᱜᱩᱭ ᱛᱟᱵᱚᱱ ᱢᱮ, ᱟᱞᱮ ᱫᱚ ᱵᱟᱞᱮ ᱪᱟᱞᱟᱜ ᱠᱟᱱᱟ᱾" ᱪᱮᱫ ᱤᱧ ᱞᱟᱹᱭᱟ, ᱪᱟᱞᱟᱣ ᱦᱚᱸᱞᱮ ᱪᱟᱞᱟᱣ ᱠᱟᱱᱟ, ᱫᱟᱜ ᱦᱚᱸᱭ ᱫᱟᱜ ᱮᱫᱟ ᱮᱢᱚᱱ, ᱢᱟᱱᱮ ᱢᱤᱫ ᱜᱷᱟᱹᱲᱤᱡ ᱯᱷᱟᱸᱠᱟ ᱞᱮᱫᱟ, ᱳᱭ ᱡᱚᱱᱱᱚ ᱞᱮ ᱛᱩᱫ ᱞᱮᱱᱟ, ᱛᱚ ᱟᱨᱦᱚᱸ ᱫᱟᱜ ᱮ ᱟᱨᱟᱢᱵᱚ ᱠᱟᱫᱟ᱾ ᱢᱟᱱᱮ ᱱᱚᱜᱼᱚᱭ ᱱᱤᱭᱟᱹ ᱠᱚᱴᱟ 2-3 ᱫᱤᱱ ᱡᱮ ᱪᱮᱫ ᱞᱮᱠᱟ ᱠᱟᱛᱮ ᱪᱟᱞᱟᱜ ᱠᱟᱱᱟ, ᱡᱟᱦᱟᱸᱭ ᱠᱚ ᱚᱲᱟᱜ ᱨᱮ ᱜᱤᱫᱽᱨᱟᱹ ᱢᱮᱱᱟᱜ ᱠᱚᱛᱟ ᱠᱚᱣᱟ, ᱩᱱᱠᱩ ᱜᱮᱠᱚ ᱵᱩᱡᱽ ᱮᱫᱟ᱾ ᱯᱮᱱᱴ ᱡᱟᱢᱟ ᱛᱚ ᱞᱚᱦᱚᱫᱚᱜ ᱠᱟᱱ ᱜᱮᱭᱟ᱾ ᱟᱨ ᱛᱤᱱᱟᱹᱜ ᱫᱚ ᱫᱤᱱ ᱦᱤᱞᱳᱜ ᱫᱚ ᱯᱮᱢᱯᱟᱥ ᱮᱢ ᱠᱤᱨᱤᱧ ᱟᱭᱟ? ᱥᱮᱛᱟᱜ ᱵᱮᱲᱟᱢ ᱦᱚᱨᱚᱜ ᱟᱭᱟ, ᱢᱟᱱᱮ ᱥᱤᱧ ᱵᱮᱲᱟᱢ ᱦᱚᱨᱚᱜ ᱟᱭᱟ ᱥᱮ ᱧᱤᱫᱟᱹ ᱵᱮᱲᱟᱢ ᱦᱚᱨᱚᱜ ᱟᱭᱟ? ᱛᱚ ᱠᱚᱥᱴᱚ ᱠᱚᱥᱴᱤ ᱠᱟᱛᱮ ᱠᱤᱨᱤᱧ ᱟᱠᱚ ᱦᱩᱭᱩᱜᱼᱟ ᱯᱮᱢᱯᱟᱥ᱾ ᱢᱟᱱᱮ ᱪᱮᱫ ᱤᱧ ᱞᱟᱹᱭᱟ, ᱡᱟ ᱠᱚᱥᱴᱚ ᱜᱤᱧ ᱵᱩᱡᱷᱟᱹᱣ ᱮᱫᱟ, ᱵᱤᱪᱷᱱᱟᱹ ᱢᱤᱪᱷᱱᱟᱹ ᱞᱚᱦᱚᱫ ᱪᱟᱵᱟᱜ ᱠᱟᱱᱟ᱾ ᱟᱞᱮ ᱫᱚ ᱦᱚᱪᱪᱷᱮ ᱢᱟᱴᱷ ᱥᱮᱫ ᱞᱮ ᱦᱮᱡ ᱟᱠᱟᱱᱟ ᱱᱤᱛᱚᱜ, ᱟᱨ ᱪᱟᱞᱟᱣ ᱠᱟᱱᱟᱞᱮ ᱠᱤᱪᱷᱩ ᱠᱷᱚᱱ, ᱠᱟᱹᱴᱤᱡ ᱪᱩᱞᱩᱝ ᱞᱮ ᱟᱹᱪᱩᱨ ᱠᱟᱱᱟ, ᱢᱟᱱᱮ ᱛᱤᱭᱳᱜ ᱫᱚ ᱵᱟᱝ, ᱳᱭ ᱵᱟᱱᱯᱟᱲ ᱫᱷᱟᱹᱵᱤᱡ ᱡᱚᱫᱤᱭᱳ ᱞᱮ ᱪᱟᱞᱟᱣ ᱠᱚᱜᱼᱟ, ᱫᱤᱭᱮ ᱵᱟᱞᱮ ᱪᱟᱞᱟᱣ ᱞᱮᱱᱟ᱾ ᱠᱟᱹᱴᱤᱡ ᱠᱟᱹᱴᱤᱡ ᱫᱟᱜ ᱮ ᱡᱚᱨᱚᱭᱮᱫᱟ, ᱟᱨ ᱥᱟᱨᱟᱫᱤᱱ ᱵᱟᱵᱟᱭ ᱪᱮᱪᱟᱜ ᱠᱟᱱᱟ ᱡᱮ ᱵᱟᱭ ᱛᱟᱦᱮᱱᱟ ᱫᱚ ᱵᱟᱝ, ᱢᱟᱱᱮ ᱜᱳᱞ ᱫᱟᱭ, ᱯᱷᱟᱸᱠᱟ ᱥᱮᱫ ᱤᱧ ᱪᱟᱞᱟᱜᱼᱟ᱾ ᱟᱨ ᱛᱮᱦᱮᱧ ᱫᱚ ᱥᱟᱨᱟᱫᱤᱱ ᱜᱮ ᱫᱟᱜ ᱫᱟᱭ, ᱠᱟᱹᱴᱤᱡ ᱦᱚᱸ ᱚᱲᱟᱜ ᱨᱮ ᱡᱟᱹᱱᱤᱡ ᱛᱟᱦᱮᱸ ᱵᱟᱝ ᱥᱟᱱᱟᱭᱮ ᱠᱟᱱᱟ, ᱯᱷᱟᱸᱠᱟ ᱜᱮ ᱵᱟᱭ ᱛᱩᱫ ᱟᱠᱟᱱᱟ᱾ ᱳᱭ ᱡᱚᱱᱱᱚ ᱢᱚᱱᱮ ᱠᱮᱫᱟᱞᱮ ᱱᱤᱛᱚᱜ ᱚᱱᱛᱮ ᱪᱟᱞᱟᱣ, ᱦᱮᱡ ᱟᱠᱟᱱᱟᱞᱮ, ᱟᱨᱦᱚᱸᱭ ᱫᱟᱜ ᱮᱫᱟ, ᱳᱭ ᱡᱚᱱᱱᱚ ᱨᱩᱣᱟᱹᱲᱚᱜ ᱠᱟᱱᱟᱞᱮ᱾ ᱪᱚᱞᱚ ᱚᱲᱟᱜ ᱪᱟᱞᱟᱣ ᱞᱮᱱ ᱜᱮᱞᱮ᱾ ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ, ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ